ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱡᱚᱛᱚ ᱦᱚᱲ ᱥᱟᱢᱟᱝ ᱨᱮ ᱥᱟᱹᱜᱩᱱ ᱫᱟᱨᱟᱢᱮᱫ ᱯᱮᱭᱟᱞᱮ᱾ ᱟᱨ ᱦᱚᱸᱜᱼᱚᱭ ᱯᱮᱱᱰᱮᱞ ᱠᱚᱫᱚ ᱢᱮᱱᱟᱜ ᱜᱮᱭᱟ, ᱡᱟᱦᱟᱸ ᱪᱷᱟᱢᱰᱟ ᱛᱚᱞ ᱦᱩᱭ ᱞᱮᱱᱟ ᱚᱱᱟ ᱠᱚᱫᱚ ᱢᱮᱱᱟᱜ ᱜᱮᱭᱟ ᱯᱩᱨᱟᱹ᱾ ᱟᱨ ᱱᱚᱣᱟ ᱫᱷᱟᱨᱮ ᱱᱩᱠᱩ ᱠᱚ ᱠᱷᱮᱞ ᱠᱟᱱᱟ, ᱪᱤᱭᱟᱹᱨ ᱠᱚ ᱠᱤᱱ ᱪᱤᱠᱟᱹ ᱟᱹᱪᱩᱨ ᱫᱟᱹᱠᱤᱱ ᱱᱩᱠᱤᱱ᱾ ᱦᱟᱹᱱᱤ ᱢᱤᱫᱴᱟᱝ ᱵᱳᱛᱚᱞᱮ ᱥᱟᱵ ᱠᱟᱣᱱᱟ, ᱟᱨ ᱱᱩᱭ ᱢᱤᱫᱴᱟᱝ ᱫᱟᱹᱛᱟᱹᱱᱤᱜ ᱠᱟᱱᱟᱭ ᱪᱩᱨᱠᱟᱹ, ᱱᱩᱭ ᱢᱤᱫᱴᱟᱝ ᱫᱟᱹᱛᱟᱹᱱᱤᱜ ᱠᱟᱱ ᱛᱟᱵᱚᱱᱟᱭ᱾ ᱟᱢ ᱱᱩᱭ ᱢᱤᱫᱴᱟᱝ ᱰᱟᱴᱟ ᱩᱱᱤ ᱦᱚᱸ ᱥᱟᱯᱷᱟ ᱠᱟᱱ ᱛᱟᱭᱟ᱾ ᱟᱨ ᱫᱤᱫᱤ ᱫᱚ ᱱᱚᱣᱟ ᱫᱷᱟᱨᱮ ᱤᱥᱤᱱ ᱵᱟᱥᱟᱝ ᱦᱩᱭ ᱞᱮᱱᱟ, ᱱᱚᱜᱼᱚᱭ ᱪᱩᱞᱦᱟᱹ ᱠᱚ ᱢᱮᱱᱟᱜ ᱜᱮᱭᱟ᱾ ᱱᱚᱣᱟ ᱫᱷᱟᱨᱮ ᱫᱚ ᱰᱤᱥ ᱠᱚ ᱠᱚᱨᱟᱭ ᱠᱚ ᱥᱟᱯᱷᱟ ᱦᱩᱭᱩᱜ ᱞᱟᱹᱜᱤᱫ᱾ ᱯᱮᱲᱟ ᱠᱚᱫᱚ ᱵᱟᱹᱱᱩᱜ ᱠᱚᱣᱟ, ᱢᱤᱫ ᱵᱟᱨ ᱢᱮᱱᱟᱜ ᱠᱚᱣᱟ᱾ ᱫᱟᱹᱲ ᱦᱮᱸ ᱩᱞᱴᱟᱹᱭᱟᱭ᱾ ᱫᱚ ᱱᱚᱜᱼᱚ ᱱᱚᱝᱠᱟ ᱪᱷᱟᱢᱰᱟ ᱢᱮᱱᱟᱜ ᱜᱮᱛᱟ ᱵᱚᱱᱟ᱾ ᱥᱮᱛᱟᱜ ᱨᱮᱜᱮᱧ ᱵᱮᱨᱮᱫ ᱟᱠᱟᱱᱟ, ᱟᱨ ᱵᱮᱨᱮᱫ ᱠᱟᱛᱮᱫ ᱛᱟᱲᱟᱢ ᱟᱠᱟᱫ ᱛᱟᱵᱚᱱ ᱱᱚᱣᱟ ᱰᱟᱦᱟᱨ ᱰᱟᱦᱟᱨ ᱛᱮ, ᱟᱨ ᱠᱤᱪᱷᱩᱴᱟ ᱛᱟᱲᱟᱢ ᱤᱫᱤ ᱦᱩᱭᱩᱜᱼᱟ᱾ ᱞᱟᱦᱟ ᱥᱮᱫ ᱢᱤᱫ ᱵᱟᱨ ᱦᱚᱲ ᱠᱚ ᱧᱮᱞᱚᱜ ᱠᱟᱱᱟ, ᱩᱱᱠᱩ ᱦᱟᱱᱛᱮ ᱠᱚ ᱧᱮᱞᱚᱜ ᱠᱟᱱᱟ ᱠᱚ᱾ ᱟᱨ ᱥᱮᱛᱟᱜ ᱨᱮᱫᱚ ᱦᱚᱸᱜᱼᱚ ᱱᱚᱝᱠᱟᱱ ᱫᱨᱤᱥᱥᱚ ᱛᱟᱞᱮ᱾ ᱱᱚᱣᱟ ᱠᱚᱨᱮ ᱦᱩᱲᱩ ᱠᱚ ᱨᱚᱦᱚᱭ ᱠᱟᱫᱟ ᱠᱚ ᱦᱚᱸᱜᱼᱚ ᱱᱚᱝᱠᱟ ᱜᱚᱴᱟ ᱫᱷᱟᱨᱮ, ᱱᱚᱣᱟ ᱫᱷᱟᱨᱮ ᱦᱚᱸ ᱦᱩᱲᱩ ᱠᱚ ᱨᱚᱦᱚᱭ ᱠᱟᱫᱟ ᱠᱚ᱾ ᱟᱫᱚ ᱟᱹᱣᱨᱤ ᱨᱟᱠᱟᱵᱟᱭ᱾ ᱱᱚᱜᱼᱚ ᱱᱚᱝᱠᱟ ᱫᱨᱤᱥᱥᱚ ᱠᱟᱱᱟ᱾ ᱟᱨ ᱟᱵᱚ ᱵᱚᱱ ᱪᱟᱞᱟᱜ ᱠᱟᱱᱟ ᱚᱱᱛᱮ ᱵᱟᱭᱨᱮ ᱠᱟᱹᱢᱤ ᱠᱟᱹᱴᱤᱡ ᱵᱚᱱ ᱥᱟᱨᱟᱣ ᱛᱚᱨᱟᱭᱟ᱾ ᱟᱨ ᱛᱟᱲᱟᱢ ᱵᱟᱲᱟ ᱦᱚᱸ ᱦᱩᱭᱱᱟ᱾ ᱟᱨ ᱦᱚᱭ ᱫᱟᱭ ᱟᱹᱰᱤ ᱪᱮᱦᱨᱟ ᱜᱮ, ᱦᱟᱞᱠᱟ ᱨᱤᱢᱤᱞ ᱧᱮᱞᱚᱜ ᱠᱟᱱᱟ, ᱱᱚᱜᱼᱚ ᱱᱚᱝᱠᱟ ᱨᱟᱦᱞᱟ ᱦᱮᱡ ᱟᱠᱟᱱᱟ᱾ ᱥᱮᱛᱟᱜ ᱨᱮ ᱠᱟᱹᱴᱤᱡ ᱛᱟᱲᱟᱢ ᱵᱟᱲᱟ ᱤᱫᱤ ᱦᱩᱭ ᱞᱮᱱ ᱜᱮ ᱥᱮ᱾ ᱱᱚᱜᱼᱚ ᱱᱚᱝᱠᱟᱭ ᱠᱟᱹᱢᱤᱭᱮᱫᱟᱭ᱾ ᱱᱟᱛᱮ ᱠᱚᱭᱚᱜ ᱢᱮ, ᱱᱟᱛᱮ, ᱱᱟᱛᱮ, ᱱᱟᱛᱮᱭᱟ᱾ ᱟᱨ ᱡᱟᱹᱱᱩᱢ ᱢᱮᱱᱟᱜᱼᱟ, ᱜᱟᱥᱟᱣ ᱫᱟᱭ᱾ ᱟᱨ ᱱᱚᱛᱮᱱᱟᱜ ᱫᱚ ᱱᱚᱜᱼᱚ ᱱᱚᱝᱠᱟ ᱢᱮᱱᱟᱜᱼᱟ, ᱥᱟᱯᱷᱟ ᱦᱩᱭ ᱟᱠᱟᱱᱟ ᱠᱟᱹᱴᱤᱡ, ᱟᱨ ᱵᱟᱹᱠᱤ ᱢᱮᱱᱟᱜ ᱜᱮᱭᱟ᱾ ᱟᱨ ᱦᱚᱸᱜᱼᱚ ᱱᱩᱠᱩ ᱫᱚ ᱱᱟᱰᱮ ᱠᱚ ᱠᱟᱹᱢᱤᱭᱮᱫᱟ ᱠᱚ᱾ ᱵᱟᱵᱟ ᱫᱚ ᱫᱟᱠᱟ ᱞᱮ ᱵᱚᱦᱚᱜ ᱠᱟᱱᱟᱭ᱾ ᱢᱩ ᱫᱚ ᱟᱞᱚᱢ ᱡᱚᱴᱮᱫ ᱛᱟᱢᱟ᱾ ᱤᱧ ᱵᱟᱵᱟ ᱫᱚ ᱴᱟᱠᱞᱟ ᱵᱚᱦᱚᱜ᱾ ᱤᱧ ᱫᱚ ᱴᱟᱠᱞᱟ ᱵᱚᱦᱚᱜ ᱵᱟᱝ ᱠᱟᱹᱱᱟᱹᱧ᱾ ᱤᱧ ᱫᱚ ᱴᱟᱠᱞᱟ ᱵᱚᱦᱚᱜ ᱮ ᱢᱮᱛᱟᱧ ᱠᱟᱱᱟ ᱵᱤᱴᱤ᱾ ᱪᱮᱫᱟᱜ ᱤᱧ ᱴᱟᱠᱞᱟᱭᱮᱱᱟ? ᱵᱷᱟᱸᱰᱟᱱ ᱱᱟᱵᱚᱱ, ᱦᱮᱸ? ᱵᱷᱟᱸᱰᱟᱱ ᱵᱚᱱ ᱠᱚᱨᱟᱣ ᱠᱟᱫᱟ᱾ ᱚᱠᱚᱭᱟᱜ? ᱫᱟᱫᱩᱣᱟᱜ, ᱦᱮᱸ? ᱫᱟᱫᱩᱣᱟᱜ, ᱟᱢ ᱫᱟᱫᱩᱣᱟᱜ, ᱦᱟᱲᱟᱢᱵᱟ, ᱦᱮᱸ? ᱴᱟᱠᱞᱟ ᱵᱚᱦᱚᱜ ᱩᱵ ᱵᱟᱹᱱᱩᱜ ᱛᱤᱧᱟ, ᱢᱟᱥᱮ ᱧᱮᱞ ᱛᱤᱧ ᱢᱮ᱾ ᱵᱟᱹᱱᱩᱜ ᱛᱟᱢᱟ ᱩᱵ᱾ ᱪᱩᱢᱟᱹ ᱛᱤᱧ ᱢᱮ ᱠᱟᱹᱴᱤᱡ ᱵᱚᱦᱚᱜ᱾ ᱢᱟ, ᱢᱟ᱾ ᱵᱟᱯ, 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 ᱱᱚᱣᱟ ᱫᱷᱟᱨᱮ᱾ ᱵᱟᱯ, ᱵᱟᱯ, ᱢᱚᱞᱚᱝ ᱨᱮ᱾ ᱤᱧ ᱫᱚ ᱪᱤᱞᱤ ᱵᱟᱵᱟ ᱠᱟᱹᱱᱟᱹᱧ? ᱵᱷᱟᱜᱮ ᱵᱟᱵᱟ᱾ ᱟᱢ ᱫᱚ ᱪᱤᱞᱤ ᱵᱤᱴᱤ ᱠᱟᱱᱟᱢ? ᱵᱷᱟᱜᱮ ᱵᱤᱴᱤ᱾ ᱵᱷᱟᱜᱮ ᱵᱤᱴᱤ ᱠᱟᱱᱟᱢ? ᱦᱮᱸ, ᱤᱧ ᱠᱟᱹᱱᱟᱹᱧ ᱵᱤᱴᱤ᱾ ᱮᱱᱮᱡ ᱫᱤᱫᱤ ᱠᱟᱹᱱᱟᱹᱧ᱾ ᱢᱟᱥᱮ ᱱᱚᱰᱮ ᱠᱟᱹᱴᱤᱡ ᱮᱱᱮᱡ ᱛᱟᱵᱚᱱ ᱢᱮ ᱢᱟᱥᱮ᱾ ᱚᱱᱟ ᱵᱷᱤᱰᱤᱭᱳ ᱨᱮ ᱧᱟᱢ ᱢᱮᱭᱟᱞᱮ ᱢᱟᱥᱮ᱾ ᱪᱩᱲᱤ ᱠᱟᱱ ᱛᱟᱭᱟ, ᱪᱩᱲᱤ ᱞᱮ ᱠᱤᱨᱤᱧ ᱠᱟᱣᱫᱮᱭᱟ᱾ ᱜᱟᱯᱟ ᱫᱚ ᱵᱤᱫᱩ ᱪᱟᱸᱫᱟᱱ ᱯᱩᱡᱟᱹ ᱨᱮ ᱦᱚᱨᱚᱜ ᱤᱫᱤᱭᱟᱢ? ᱦᱮᱸ᱾ ᱪᱮᱫ ᱯᱩᱡᱟᱹ ᱨᱮᱢ ᱦᱚᱨᱚᱜ ᱤᱫᱤᱭᱟ? ᱱᱚᱰᱮ ᱞᱟᱹᱭ ᱢᱮ ᱢᱟ᱾ ᱮᱱᱮᱡ ᱥᱮᱬᱟᱭ ᱢᱟᱞᱟᱝ᱾ ᱢᱟ, ᱮᱱᱮᱡ ᱥᱮᱬᱟᱣᱟᱹᱧ ᱠᱟᱱᱟᱭ᱾ ᱮᱱᱮᱡ ᱮ ᱥᱮᱬᱟᱣᱟᱹᱧ ᱠᱟᱱᱟᱭ᱾ ᱦᱮᱸ? ᱱᱚᱝᱠᱟᱭ ᱢᱮ᱾ ᱧᱮᱞ ᱧᱟᱢ ᱟᱠᱟᱱᱟ ᱢᱚᱱᱮ ᱛᱚ᱾ ᱢᱟ᱾ ᱡᱟᱹᱱᱩᱢ ᱠᱟᱱᱟ, ᱯᱟᱹᱴᱤᱜ ᱟᱢ, ᱯᱟᱹᱴᱤᱜ ᱟᱢ᱾ ᱡᱟᱹᱱᱩᱢ ᱧᱟᱢ ᱟᱠᱟᱫᱟᱹᱧ᱾ ᱡᱟᱹᱱᱩᱢ ᱧᱟᱢ ᱢᱮ᱾ ᱯᱷᱳᱴᱳ ᱢᱮ ᱡᱟᱹᱱᱩᱢ᱾ ᱡᱟᱹᱱᱩᱢᱤᱧ ᱯᱷᱳᱴᱳᱭᱟ᱾ ᱟᱨ ᱱᱮ ᱪᱮᱫ ᱡᱟᱹᱱᱩᱢ ᱠᱟᱱᱟ? ᱢᱟᱫ ᱡᱟᱹᱱᱩᱢ, ᱦᱮᱸ? ᱪᱮᱫ ᱡᱟᱹᱱᱩᱢ ᱠᱟᱱᱟ? ᱪᱮᱫ ᱢᱟᱫ ᱡᱟᱹᱱᱩᱢ? ᱚᱱᱮ ᱛᱚ᱾